Hey my YouTube family, welcome to my YouTube channel Sonali Tudu Vlogs. ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱥᱮᱱ ᱦᱩᱭᱩᱜ ᱠᱟᱱᱟ, ᱦᱚᱞᱟ ᱡᱮ ᱧᱮᱞ ᱠᱮᱫᱟ ᱯᱮ 1 ᱡᱟᱱᱩᱣᱟᱨᱤ ᱨᱮ, ᱦᱚᱞᱟ ᱦᱚᱸ ᱥᱮᱱ ᱦᱩᱭ ᱞᱮᱱ ᱛᱟᱦᱮᱸ ᱦᱟᱱᱟ ᱚᱲᱟᱜ, ᱟᱨ ᱛᱮᱦᱮᱧ ᱦᱚᱸ ᱥᱮᱱ ᱦᱩᱭᱩᱜ ᱠᱟᱱᱟ ᱦᱟᱱᱟ ᱚᱲᱟᱜ᱾ ᱛᱮᱦᱮᱧ ᱫᱚ ᱠᱟᱨᱚᱱ ᱢᱮᱱᱟᱜᱼᱟ, ᱨᱤᱡᱮᱱ ᱢᱮᱱᱟᱜᱼᱟ, ᱚᱱᱟ ᱠᱟᱨᱚᱱ ᱨᱤᱡᱮᱱ ᱵᱟᱲᱟᱭ ᱦᱩᱭᱩᱜ ᱞᱟᱹᱜᱤᱫ ᱛᱮᱫᱚ ᱧᱮᱞ ᱛᱟᱵᱚᱱ ᱯᱮ ᱵᱞᱚᱜ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ, ᱛᱟᱦᱞᱮ ᱯᱮ ᱵᱟᱲᱟᱭ ᱧᱟᱢᱟ ᱪᱮᱫ ᱞᱟᱹᱜᱤᱫ ᱪᱟᱞᱟᱜ ᱦᱩᱭᱩᱜ ᱠᱟᱱᱟ ᱛᱮᱦᱮᱧ ᱫᱚ᱾ ᱟᱨ ᱦᱚᱞᱟ ᱵᱟᱹᱧ ᱫᱮᱠᱷᱟᱣ ᱟᱠᱟᱫ ᱯᱮᱭᱟ, ᱥᱮᱱ ᱫᱚ ᱥᱮᱱ ᱦᱩᱭ ᱞᱮᱱ ᱛᱟᱦᱮᱸᱫ, ᱫᱮᱠᱷᱟᱣ ᱵᱟᱹᱧ ᱫᱮᱠᱷᱟᱣ ᱟᱠᱟᱫ ᱯᱮᱭᱟ᱾ ᱢᱮᱛᱟᱜ ᱯᱮ ᱛᱟᱦᱮᱱᱤᱧ ᱫᱮᱠᱷᱟᱣ ᱟᱯᱮᱭᱟᱹᱧ᱾ ᱛᱚ ᱛᱮᱦᱮᱧ ᱯᱩᱨᱟᱹ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱛᱟᱦᱞᱮ ᱛᱮᱦᱮᱧ ᱫᱚ ᱠᱚᱱᱴᱤᱱᱤᱭᱩ ᱡᱷᱚᱛᱚᱧ ᱫᱮᱠᱷᱟᱣ ᱤᱫᱤᱭᱟᱯᱮᱭᱟ᱾ ᱟᱨ ᱛᱮᱦᱮᱧ ᱫᱚᱞᱮ ᱪᱟᱞᱟᱜ ᱠᱟᱱᱟ ᱢᱟ ᱵᱮᱴᱟ ᱤᱧ᱾ ᱢᱟ ᱵᱮᱴᱟ ᱛᱟᱹᱠᱤᱱ ᱫᱚᱠᱤᱱ ᱞᱟᱦᱟ ᱟᱠᱟᱱᱟ, ᱛᱟᱲᱟᱢ ᱫᱟᱠᱤᱱ ᱞᱟᱦᱟ ᱞᱟᱦᱟ, ᱤᱧ ᱫᱚ ᱛᱟᱭᱚᱢ ᱛᱟᱭᱚᱢ᱾ ᱛᱚ ᱟᱨ ᱢᱳᱥᱚᱢ ᱛᱮᱦᱮᱧᱟᱜ ᱣᱮᱫᱟᱨ ᱧᱮᱞ ᱯᱮ, ᱯᱩᱨᱟᱹ ᱪᱟᱨᱩ ᱫᱷᱟᱨᱮ ᱠᱩᱣᱟᱹᱥᱟ ᱟᱨ ᱠᱩᱣᱟᱹᱥᱟ ᱯᱩᱨᱟᱹ᱾ ᱟᱨ ᱯᱞᱤᱡᱽ ᱱᱟᱣᱟ ᱯᱮ ᱦᱤᱡᱩᱜ ᱠᱷᱟᱱ ᱤᱧᱟᱹᱜ ᱪᱮᱱᱮᱞ ᱥᱟᱵᱥᱠᱨᱟᱭᱤᱵᱽ ᱠᱟᱜ ᱯᱮ, ᱱᱤᱭᱩ ᱱᱤᱭᱩ ᱠᱚᱱᱴᱮᱱᱴ ᱟᱹᱜᱩ ᱠᱟᱛᱮ ᱟᱯᱮ ᱥᱟᱢᱟᱝ ᱨᱤᱧ ᱥᱚᱫᱚᱨᱚᱜᱼᱟ᱾ ᱛᱚ ᱥᱟᱠᱨᱟᱛ ᱥᱩᱨᱩᱜ ᱥᱩᱨᱩᱜ ᱧᱮᱞ ᱟᱯᱮ, ᱱᱤᱭᱩ ᱱᱤᱭᱩ ᱠᱚᱱᱴᱮᱱᱴ ᱟᱹᱜᱩᱭᱟᱹᱧ ᱵᱮᱵᱤᱭᱟᱜ ᱠᱮᱭᱟᱨ ᱵᱟᱨᱮᱛᱮ᱾ ᱛᱚ ᱪᱮᱱᱮᱞ ᱥᱟᱵᱥᱠᱨᱟᱭᱤᱵᱽ ᱠᱟᱛᱮ ᱫᱚᱦᱚ ᱠᱟᱜ ᱛᱟᱵᱚᱱ ᱯᱮ, ᱛᱟᱦᱞᱮ ᱯᱮ ᱵᱩᱡᱷᱟᱹᱣ ᱫᱟᱲᱮᱭᱟᱜᱼᱟ ᱱᱤᱭᱩ ᱵᱚᱨᱱ ᱵᱮᱵᱤ ᱠᱚ ᱪᱮᱫ ᱞᱮᱠᱟ ᱥᱮᱯᱴᱤ ᱨᱮ ᱫᱚᱦᱚ ᱠᱚ ᱦᱩᱭᱩᱜᱼᱟ᱾ ᱛᱚ ᱧᱮᱞ ᱛᱟᱵᱚᱱ ᱯᱮ ᱵᱞᱚᱜ ᱴᱟᱜ, ᱛᱮᱦᱮᱧ ᱫᱚ ᱵᱞᱚᱜ ᱜᱮ ᱦᱩᱭᱩᱜ ᱠᱟᱱᱟ᱾ ᱛᱚ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱨᱤᱠᱩᱭᱮᱥᱴ ᱢᱮᱱᱟᱜᱼᱟ, ᱧᱮᱞ ᱛᱟᱵᱚᱱ ᱯᱮ᱾ ᱛᱚ ᱪᱟᱞᱟᱣ ᱦᱩᱭᱩᱜ ᱠᱟᱱᱟ, ᱪᱚᱞᱚ ᱚᱱᱛᱮ ᱜᱮ ᱞᱟᱦᱟ ᱥᱮᱱ ᱪᱟᱞᱟᱣ ᱦᱩᱭ ᱞᱮᱱ ᱜᱮ᱾ ᱛᱚ ᱦᱩᱭ ᱦᱩᱭ ᱦᱚᱭ ᱫᱟᱭ ᱟᱨ ᱯᱷᱤᱨ ᱵᱷᱤ ᱪᱟᱞᱟᱜ ᱠᱟᱱᱟᱞᱮ᱾ ᱛᱚ ᱵᱮᱵᱤ ᱪᱮᱫ ᱛᱤᱱᱟᱹᱜ ᱥᱮᱯᱴᱤ ᱨᱮ ᱫᱚᱦᱚ ᱠᱟᱫᱤᱧ, ᱛᱚ ᱯᱩᱨᱟᱹ ᱠᱚᱱᱴᱮᱱᱴ ᱡᱚᱛᱚ ᱠᱤᱪᱷᱩᱧ ᱥᱮᱭᱟᱨᱟ ᱟᱯᱮ ᱥᱟᱶᱛᱮ᱾ ᱛᱚ ᱯᱞᱤᱡᱽ ᱯᱞᱤᱡᱽ ᱥᱟᱵᱥᱠᱨᱟᱭᱤᱵᱽ ᱠᱟᱛᱮ ᱫᱚᱦᱚ ᱠᱟᱜ ᱯᱮ᱾ ᱟᱨ ᱦᱚᱸᱜᱼᱚᱭ ᱵᱮᱵᱤ, ᱵᱟᱵᱟ ᱥᱢᱟᱭᱤᱞ, ᱥᱢᱟᱭᱤᱞ, ᱚᱦᱚᱸ ᱵᱟᱝ ᱞᱟᱹᱭᱫᱟ, ᱵᱟᱝ ᱥᱢᱟᱭᱤᱞᱤᱧ᱾ ᱪᱚᱞᱚ ᱛᱟᱦᱞᱮ ᱥᱮᱱ ᱦᱩᱭ ᱞᱮᱱ ᱜᱮ᱾ ᱧᱮᱞ ᱯᱮ, ᱱᱚᱜᱼᱚᱭ ᱫᱚ ᱦᱩᱭᱩᱜ ᱠᱟᱱᱟ ᱠᱩᱞᱦᱤ ᱢᱩᱪᱟᱹᱫ, ᱟᱨ ᱱᱚᱜᱼᱚᱭ ᱫᱚ ᱫᱟᱫᱟ ᱛᱟᱠᱚ ᱚᱲᱟᱜ ᱠᱚ ᱰᱷᱟᱹᱞᱟᱹᱭᱫᱟ᱾ ᱛᱚ ᱦᱚᱸᱜᱼᱚᱭ ᱯᱟᱠᱟᱲᱟᱜ ᱥᱚᱨᱠᱟᱨᱤ ᱚᱲᱟᱜ ᱠᱚ ᱰᱷᱟᱹᱞᱟᱹᱭ ᱠᱮᱫᱟ ᱡᱟᱹᱱᱤᱡ᱾ ᱦᱚᱸᱜᱼᱚᱭ ᱯᱩᱨᱟᱹ ᱵᱟᱱᱟᱨ ᱨᱩᱢ ᱠᱚ ᱰᱷᱟᱹᱞᱟᱹᱭ ᱠᱮᱫᱟ᱾ ᱟᱨ ᱱᱚᱜᱼᱚᱭ ᱠᱚ ᱧᱮᱞ ᱯᱮ, ᱛᱚ ᱩᱱᱟᱹᱜ ᱵᱟᱹᱧ ᱵᱚᱞᱚᱱ ᱠᱟᱱᱟ, ᱧᱩᱛ ᱜᱮᱭᱟ, ᱩᱰᱩᱠ ᱞᱮᱱ ᱜᱤᱧ᱾ ᱟᱨ ᱩᱱᱟᱹᱜ ᱵᱚᱱᱟ ᱪᱤᱠᱟᱹᱭᱮᱫᱟᱭ᱾ ᱟᱨ ᱱᱚᱜᱼᱚᱭ ᱱᱚᱛᱮ ᱨᱮ ᱫᱚᱢᱮ ᱠᱚ ᱪᱷᱩᱴᱟᱹᱣ ᱠᱟᱱᱟ ᱠᱟᱹᱢᱤ ᱠᱚ, ᱧᱮᱞ ᱠᱚᱯᱮ᱾ ᱟᱨ ᱱᱚᱜᱼᱚᱭ ᱠᱩᱞᱦᱤ ᱢᱩᱪᱟᱹᱫ ᱨᱮᱱᱟᱜ ᱦᱚᱨ, ᱱᱚᱝᱠᱟ ᱛᱮ ᱪᱟᱞᱟᱜ ᱦᱩᱭᱩᱜᱼᱟ, ᱱᱚᱝᱠᱟ ᱛᱮ ᱪᱟᱞᱟᱜ ᱦᱩᱭᱩᱜᱼᱟ, ᱦᱟᱱᱟ ᱠᱩᱞᱦᱤ ᱢᱩᱪᱟᱹᱫ, ᱦᱟᱱᱟ ᱠᱩᱞᱦᱤ ᱢᱩᱪᱟᱹᱫ ᱨᱮ ᱚᱲᱟᱜ ᱛᱟᱞᱮ᱾ ᱱᱟᱣᱟ ᱥᱮᱨᱢᱟ ᱨᱮ ᱫᱚᱢᱮ ᱚᱲᱟᱜ ᱠᱚᱠᱚ ᱵᱮᱱᱟᱣ ᱡᱚᱝᱟᱜ ᱠᱟᱱᱟ᱾ ᱦᱳᱭ, ᱠᱟᱠᱩ ᱛᱟᱠᱚ ᱚᱲᱟᱜ ᱵᱚᱞᱚᱱ ᱦᱩᱭᱩᱜ ᱠᱟᱱᱟ᱾ ᱛᱚ ᱦᱳᱭ, ᱠᱟᱠᱩ ᱛᱟᱠᱚ ᱦᱚᱸ ᱚᱲᱟᱜ ᱠᱚ ᱵᱮᱱᱟᱣᱮᱫᱟ᱾ ᱤᱥ, ᱟᱨ ᱩᱱᱤ ᱵᱩᱲᱦᱤ ᱫᱚ ᱨᱮᱭᱟᱲ ᱛᱮ ᱛᱷᱟᱨ ᱛᱷᱟᱨᱟᱜ ᱠᱟᱱᱟᱭ, ᱱᱤᱛᱚᱜ ᱦᱚᱸ ᱫᱩᱲᱩᱵ ᱟᱠᱟᱱ ᱜᱮᱭᱟᱭ, ᱧᱮᱞᱮ ᱯᱮ᱾ ᱟᱨ ᱦᱟᱲᱟᱢ ᱫᱚ ᱫᱚᱢᱮ ᱪᱷᱩᱴᱟᱹᱣ ᱞᱮᱱ ᱛᱟᱦᱮᱸᱜᱼᱟ, ᱱᱚᱜᱼᱚ ᱱᱟ ᱠᱚ ᱵᱮᱱᱟᱣᱮᱫᱟᱭ᱾ ᱞᱟᱹᱭᱫᱟᱭ ᱵᱳᱢᱟ ᱠᱚ ᱟᱹᱜᱩ ᱠᱚ ᱦᱩᱭᱩᱜᱼᱟ᱾ ᱵᱟ, ᱠᱟᱹᱠᱤᱢᱟ ᱛᱟᱠᱚ ᱚᱲᱟᱜ ᱠᱚ ᱞᱚᱜᱚᱱ ᱞᱚᱜᱚᱱ ᱵᱮᱱᱟᱣ ᱫᱟᱠᱚ᱾ ᱛᱟᱦᱞᱮ ᱱᱚᱝᱠᱟᱛᱮ ᱪᱟᱞᱟᱜ ᱦᱩᱭᱩᱜᱼᱟ, ᱩᱱᱠᱤᱱ ᱠᱤᱱ ᱞᱟᱦᱟ ᱠᱟᱱᱟ᱾ ᱛᱚ ᱱᱚᱜᱼᱚ ᱱᱟ ᱚᱲᱟᱜ ᱞᱮ ᱵᱚᱞᱚ ᱞᱮᱱ ᱛᱟᱦᱮᱸᱜᱼᱟ, ᱛᱟᱭᱚᱢ ᱥᱮᱫ ᱠᱷᱚᱱᱟᱜ ᱱᱚᱝᱠᱟ ᱧᱮᱞᱚᱜ ᱠᱟᱱᱟ, ᱧᱮᱞ ᱯᱮ᱾ ᱟᱨ ᱩᱱᱤ ᱵᱩᱲᱦᱤ ᱤᱥᱤᱲ ᱵᱟᱲᱟᱭᱮᱫᱼᱟᱭ, ᱧᱮᱞᱮ ᱯᱮ᱾ ᱟᱨ ᱱᱚᱜᱼᱚᱭ ᱢᱤᱫᱴᱮᱱ ᱚᱲᱟᱜ, ᱱᱚᱜᱼᱚ ᱱᱟ ᱢᱤᱫᱴᱮᱱ ᱠᱟᱠᱩ ᱛᱟᱠᱚ ᱚᱲᱟᱜ, ᱛᱟᱯᱚᱨᱮ ᱢᱤᱫᱴᱮᱱ ᱦᱟᱲᱟᱢ ᱛᱟᱹᱠᱤᱱ ᱚᱲᱟᱜ, ᱛᱟᱯᱚᱨᱮ ᱟᱞᱮᱭᱟᱜ ᱢᱟᱨᱮ ᱚᱲᱟᱜ᱾ ᱱᱚᱰᱮ ᱢᱮᱱᱟᱜᱼᱟ ᱥᱟᱱᱛᱟᱲ ᱚᱲᱟᱜ ᱥᱟᱛᱴᱤ᱾ ᱦᱳᱭ, ᱱᱚᱝᱠᱟᱛᱮ ᱜᱮᱴ, ᱱᱚᱝᱠᱟᱛᱮ ᱵᱚᱞᱚᱱ ᱦᱩᱭᱩᱜᱼᱟ᱾ ᱟᱫᱚ ᱚᱲᱟᱜ ᱥᱮᱫ ᱫᱚ ᱵᱟᱞᱮ ᱵᱚᱞᱚᱱ ᱠᱟᱱᱟ, ᱰᱮᱨᱤᱜᱼᱟ᱾ ᱟᱨ ᱱᱚᱰᱮ, ᱟᱨ ᱩᱱᱤ ᱚᱱᱛᱮ ᱞᱟᱞᱩ, ᱠᱟᱠᱩ ᱛᱟᱠᱚᱭ ᱥᱮᱛᱟ, ᱵᱟᱝᱟ, ᱞᱟᱞᱩ ᱛᱟᱠᱚ, ᱟᱨ ᱠᱩᱧ᱾ ᱟᱨ ᱱᱚᱜᱼᱚᱭ ᱫᱟᱫᱩ ᱛᱟᱹᱠᱤᱱᱟᱜ ᱚᱲᱟᱜ, ᱫᱟᱫᱩ ᱛᱟᱹᱠᱤᱱᱟᱜ ᱚᱲᱟᱜ ᱫᱚ ᱪᱟᱹᱵᱤ ᱜᱮᱭᱟ, ᱢᱮᱨᱚᱢ ᱮᱠᱞᱟ ᱜᱮ ᱢᱮᱱᱟᱭᱟ᱾ ᱪᱤᱱᱛᱟᱹ ᱡᱚᱝᱟᱜ ᱠᱟᱱᱟᱭ, ᱞᱟᱹᱭᱫᱟᱭ ᱪᱮᱫ ᱤᱧ ᱪᱤᱠᱟᱹᱭᱟ ᱪᱮᱫ ᱵᱟᱝ᱾ ᱟᱨ ᱱᱚᱜᱼᱚᱭ ᱯᱷᱟᱭᱱᱟᱞᱤ ᱱᱚᱣᱟ ᱦᱩᱭᱩᱜ ᱠᱟᱱᱟ ᱟᱞᱮᱭᱟᱜ ᱢᱟᱨᱮ ᱚᱲᱟᱜ᱾ ᱟᱨ ᱩᱱᱤ ᱦᱩᱭᱩᱜ ᱠᱟᱱᱟ ᱦᱟᱲᱟᱢ, ᱩᱱᱤ ᱛᱟᱭ ᱟᱭᱟᱜ ᱚᱸᱰᱮ ᱚᱲᱟᱜ᱾ ᱟᱨ ᱦᱟᱲᱟᱢᱭᱟ, ᱪᱮᱫ ᱮᱢ ᱪᱤᱠᱟᱹᱭᱮᱫᱟ? ᱤᱥ, ᱴᱩᱠᱩᱡ ᱮ ᱜᱟᱥᱟᱣᱮᱫᱼᱟ ᱦᱟᱲᱟᱢ ᱫᱚ᱾ ᱱᱚᱝᱠᱟᱭ ᱢᱮ, ᱱᱚᱝᱠᱟᱭ ᱢᱮ, ᱱᱚᱝᱠᱟᱭ ᱢᱮ, ᱱᱚᱝᱠᱟᱭ ᱢᱮ, ᱱᱚᱝᱠᱟᱭ ᱢᱮ, ᱧᱮᱞᱮᱫ ᱢᱮᱭᱟ ᱠᱚ᱾ ᱦᱚᱸ, ᱦᱟᱲᱟᱢ ᱚᱸᱰᱮ ᱠᱟᱹᱢᱤᱭᱮᱫᱟᱭ᱾ ᱟᱨ ᱱᱚᱜᱼᱚᱭ ᱚᱲᱟᱜ ᱦᱚᱸ ᱪᱟᱹᱵᱤ ᱜᱮᱭᱟ, ᱟᱞᱮᱭᱟᱜ ᱚᱲᱟᱜ ᱦᱚᱸ, ᱢᱟᱨᱮ ᱚᱲᱟᱜ ᱦᱚᱸ᱾ ᱟᱨ ᱱᱚᱰᱮ ᱢᱮᱱᱟᱜ ᱠᱚᱣᱟ ᱢᱟᱨᱟᱝ ᱵᱟ ᱛᱟᱠᱚ᱾ ᱛᱚ ᱪᱟᱹᱵᱤ ᱜᱮᱭᱟ ᱛᱮᱦᱮᱧ᱾ ᱛᱚ ᱯᱩᱨᱟᱹ ᱚᱲᱟᱜ ᱴᱩᱨ ᱤᱧ ᱫᱮᱠᱷᱟᱣ ᱟᱯᱮᱭᱟ ᱛᱮᱦᱮᱧ ᱫᱚ, ᱯᱩᱨᱟᱹ ᱯᱷᱩᱞ, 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 ᱯᱷᱩᱞ᱾ ᱦᱚᱸᱜᱼᱚᱭ ᱱᱚᱛᱮ ᱠᱷᱚᱱᱟᱜ ᱫᱚ ᱱᱚᱝᱠᱟ ᱧᱮᱞᱚᱜ ᱠᱟᱱᱟ᱾ My, this is a house. ᱥᱚᱨᱤ, ᱥᱚᱨᱤ, ᱜᱟᱹᱞᱛᱤᱧ ᱞᱟᱹᱭ ᱠᱟᱜ ᱠᱷᱟᱱ, ᱪᱮᱫᱟᱜ ᱥᱮ ᱤᱧ ᱫᱚ ᱤᱝᱞᱤᱥ ᱵᱟᱹᱧ ᱵᱟᱲᱟᱭᱟ, ᱚᱱᱟ ᱪᱤᱠᱟᱹ ᱥᱚᱨᱤ, ᱥᱚᱨᱤ, ᱥᱚᱨᱤ ᱤᱠᱟᱹᱧ ᱠᱷᱚᱡᱚᱜ ᱠᱟᱱᱟ ᱟᱯᱮ᱾ ᱟᱨ ᱱᱚᱜᱼᱚᱭ ᱦᱩᱭᱩᱜ ᱠᱟᱱᱟ ᱠᱩᱰᱟᱹᱢ ᱫᱷᱟᱨᱮ ᱛᱮ ᱫᱩᱣᱟᱹᱨ ᱛᱟᱞᱮ, ᱠᱩᱰᱟᱹᱢ ᱫᱷᱟᱨᱮ ᱛᱮ, ᱟᱨ ᱚᱱᱟ ᱦᱩᱭᱩᱜ ᱠᱟᱱᱟ, ᱚᱱᱟ ᱫᱚ ᱫᱟᱫᱩᱣᱟᱜ ᱠᱩᱰᱟᱹᱢ, ᱟᱨ ᱱᱚᱣᱟ ᱫᱚ ᱦᱩᱭᱩᱜ ᱠᱟᱱᱟ ᱟᱞᱮᱭᱟᱜ ᱠᱩᱰᱟᱹᱢ᱾ ᱛᱚ ᱦᱚᱸᱜᱼᱚᱭ ᱱᱚᱰᱮ ᱪᱩᱞᱦᱟᱹ ᱠᱚ ᱢᱮᱱᱟᱜᱼᱟ, ᱛᱚ ᱱᱚᱰᱮ ᱜᱮ ᱡᱷᱚᱛᱚ ᱠᱮᱯᱟᱥᱤᱴᱤ ᱢᱮᱱᱟᱜᱼᱟ᱾ ᱟᱨ ᱱᱚᱜᱼᱚᱭ ᱠᱷᱟᱹᱨᱟᱹᱭ ᱦᱩᱭᱩᱜ ᱠᱟᱱᱟ, ᱟᱨ ᱚᱱᱮ ᱡᱮᱴᱷᱤ ᱛᱟᱠᱚᱣᱟᱜ ᱠᱷᱚᱲ ᱦᱩᱭᱩᱜ ᱠᱟᱱᱟ, ᱢᱟᱱᱮ ᱢᱟᱨᱟᱝᱵᱟ ᱛᱟᱠᱚᱣᱟᱜ᱾ ᱟᱨ ᱱᱚᱜᱼᱚᱭ ᱧᱮᱞ ᱯᱮ, ᱱᱚᱛᱮ ᱫᱷᱟᱨᱮ ᱯᱟᱥ, ᱫᱷᱟᱨᱮ ᱯᱟᱥ ᱯᱩᱨᱟᱹ ᱵᱤᱨ ᱟᱨ ᱵᱤᱨ, ᱵᱤᱨ, ᱵᱤᱨ ᱟᱨ ᱵᱤᱨ ᱟᱨ ᱵᱤᱨ ᱯᱩᱨᱟᱹ᱾ ᱟᱨ ᱱᱚᱜᱼᱚᱭ ᱠᱩᱞᱦᱤ ᱢᱩᱪᱟᱹᱫ ᱠᱷᱚᱱ ᱦᱟᱱᱟ ᱠᱩᱞᱦᱤ ᱢᱩᱪᱟᱹᱫ ᱤᱧ ᱫᱮᱠᱷᱟᱣ ᱟᱯᱮᱭᱟ, ᱯᱩᱨᱟᱹ ᱱᱚᱰᱮ ᱫᱚ ᱥᱟᱛᱴᱤ ᱢᱟᱛᱨᱚ ᱥᱟᱱᱛᱟᱲ ᱚᱲᱟᱜ ᱢᱮᱱᱟᱜᱼᱟ᱾ ᱟᱨ ᱩᱱᱠᱤᱱ ᱧᱮᱞ ᱠᱤᱱ ᱯᱮ, ᱩᱱᱠᱤᱱ ᱦᱚᱸ ᱯᱩᱨᱟᱹ ᱜᱩᱨ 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 ᱜᱩᱨᱩᱜ ᱠᱟᱱᱟ ᱠᱤᱱ ᱪᱟᱨᱚ ᱫᱷᱟᱨᱮ ᱨᱮ ᱚᱲᱟᱜ ᱨᱮ᱾ ᱚᱠᱚᱭ ᱦᱚᱸ ᱵᱟᱹᱱᱩᱜ ᱠᱚᱣᱟ ᱠᱤᱱᱛᱩ᱾ ᱟᱨ ᱵᱮᱴᱟ ᱱᱤᱛᱚᱜ ᱢᱮᱢᱮ ᱠᱚᱭᱚᱜᱮᱫ ᱠᱚᱣᱟᱭ ᱩᱱᱠᱩ ᱛᱟᱨᱟᱱ, ᱩᱱᱤ ᱦᱟᱲᱟᱢ ᱦᱮᱡ ᱮᱱᱟᱭ ᱱᱚᱣᱟ ᱯᱟᱞᱦᱟ ᱠᱚ ᱟᱹᱜᱩ ᱠᱟᱛᱮ, ᱩᱱᱠᱩ ᱢᱮᱨᱚᱢ ᱡᱚᱢᱟᱜ ᱮᱢᱟ ᱠᱚ ᱠᱟᱱᱟᱭ᱾ ᱟᱨ ᱵᱮᱴᱟ ᱫᱚᱢᱮ ᱠᱚᱭᱚᱜᱮᱫ ᱠᱚᱣᱟᱭ ᱢᱮᱨᱚᱢ᱾ ᱥᱟᱵ ᱠᱚᱣᱟᱢ? ᱤᱫᱤ ᱠᱚᱣᱟᱢ? ᱦᱮᱸ ᱵᱮᱴᱟ? ᱟᱹᱰᱤ ᱯᱚᱨᱮ ᱵᱟᱹᱵᱩ ᱟᱵᱟᱨ ᱜᱟᱹᱰᱤ ᱨᱮ ᱫᱮᱡ ᱮᱱᱟᱭ, ᱧᱮᱞ ᱯᱮ᱾ ᱵᱟᱹᱵᱩ, ᱢᱟ ᱛᱟᱲᱟᱢ ᱢᱮ᱾ ᱢᱟ ᱵᱮᱴᱟ ᱛᱟᱲᱟᱢ ᱢᱮ᱾ ᱮᱭ, ᱢᱟ ᱥᱳᱱᱟ᱾ ᱤᱥ, ᱢᱟ ᱛᱟᱲᱟᱢ ᱢᱮ, ᱛᱟᱲᱟᱢ ᱢᱮ᱾ ᱮᱭ ᱴᱮᱨᱮ᱾ ᱢᱟ ᱫᱚᱢᱮ ᱠᱚᱭᱚᱜᱟᱜ ᱠᱟᱱᱟ, ᱟᱹᱰᱤ ᱫᱤᱱ ᱯᱚᱨᱮ ᱥᱟᱵ ᱮ᱾ ᱮᱦᱮ, ᱵᱚᱛᱚᱨᱚᱜ ᱠᱟᱱᱟ? ᱦᱮᱸ ᱵᱮᱴᱟ? ᱮ ᱨᱮ, ᱵᱚᱛᱚᱨᱚᱜ ᱠᱟᱱᱟᱭ ᱨᱮ᱾ ᱢᱟ ᱥᱳᱱᱟ ᱛᱟᱲᱟᱢ, ᱛᱟᱲᱟᱢ ᱢᱮ, ᱛᱟᱲᱟᱢ ᱢᱮ᱾ ᱢᱟ ᱵᱟ, ᱡᱟᱸᱜᱟ ᱞᱟᱦᱟᱭ ᱛᱟᱢ᱾ ᱡᱟᱸᱜᱟ ᱞᱟᱦᱟᱭ ᱛᱟᱢ᱾ ᱡᱟᱸᱜᱟ ᱞᱟᱦᱟᱭ ᱛᱟᱢ᱾ ᱫᱮᱞᱟ, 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 ᱫᱮᱞᱟ ᱵᱟ᱾ ᱫᱮᱞᱟ᱾ ᱵᱟᱝ ᱦᱤᱡᱩᱜ᱾ ᱥᱟᱹᱜᱩᱱ ᱥᱤᱸᱜᱟᱹᱲ ᱟᱨ ᱥᱟᱱᱟᱢ ᱠᱚᱜᱮ ᱡᱟᱥᱴ ᱱᱤᱛᱚᱜ ᱜᱮ ᱡᱟᱹᱯᱤᱫ ᱠᱷᱚᱱᱟᱜ ᱵᱮᱨᱮᱫ ᱦᱩᱭᱱᱟ᱾ ᱟᱨ ᱱᱚᱜᱼᱚᱭ ᱢᱚᱴᱮ ᱵᱟᱭ ᱛᱟᱦᱮᱱ ᱠᱟᱱᱟ, ᱢᱚᱴᱮ ᱵᱟᱭ ᱛᱟᱦᱮᱱ ᱠᱟᱱᱟ᱾ ᱟᱨ ᱪᱮᱫ ᱠᱚ ᱱᱤᱛᱚᱜ ᱧᱩᱲᱩᱡ ᱧᱟᱢ ᱠᱟᱫᱮᱭᱟ, ᱧᱩᱲᱩᱡ ᱧᱟᱢ ᱠᱟᱫᱮᱭᱟ, ᱧᱩᱲᱩᱡ ᱧᱟᱢ ᱠᱟᱫᱮᱭᱟ ᱥᱳᱱᱟ ᱵᱮᱴᱟ ᱛᱤᱧ᱾ ᱧᱩᱲᱩᱡ ᱪᱟᱵᱟ ᱞᱮᱱ ᱜᱮ᱾ ᱵᱟᱭ ᱛᱟᱦᱮᱱ ᱠᱟᱱᱟ, ᱚᱠᱟᱨᱮ ᱪᱚᱢ ᱟᱬᱜᱚᱭᱟ ᱱᱤᱛᱚᱜ ᱨᱮᱭᱟᱲ ᱨᱮ᱾ ᱱᱚᱜᱼᱚᱭ ᱱᱩᱠᱩ ᱟᱹᱛᱩ ᱨᱮᱱ ᱜᱤᱫᱽᱨᱟᱹ ᱠᱚ ᱛᱳᱲᱡᱳᱲ ᱛᱳᱲᱡᱳᱲ ᱪᱷᱩᱴᱟᱹᱣ ᱠᱟᱱᱟ ᱠᱚ᱾ ᱛᱚ ᱧᱮᱞ ᱯᱮ, ᱯᱩᱨᱟᱹ ᱠᱷᱤᱡᱩᱨᱤ ᱥᱟᱦᱟᱱ ᱪᱮᱫ ᱞᱮᱠᱟ ᱠᱚ ᱤᱫᱤᱭᱮᱫᱟ ᱜᱟᱹᱰᱤ ᱠᱟᱛᱮ᱾ ᱟᱹᱰᱤ ᱢᱚᱡᱽ ᱜᱟᱹᱰᱤ ᱠᱚ ᱵᱮᱱᱟᱣ ᱠᱟᱫᱟ᱾ ᱛᱚ ᱩᱱᱠᱩ ᱜᱮᱧ ᱠᱚᱭᱚᱜ ᱮᱫ ᱠᱚᱣᱟ ᱫᱩᱧ ᱵᱟᱦᱨᱮ ᱩᱰᱩᱠ ᱠᱟᱛᱮ᱾ ᱵᱟᱵᱟᱨᱮ, ᱵᱟᱡᱟᱭᱮᱱ᱾ ᱡᱟᱥᱴ ᱱᱩᱭ ᱱᱤᱛᱚᱜ ᱵᱟᱭ ᱟᱬᱜᱚᱱ ᱠᱟᱱᱟ, ᱵᱮᱵᱤ ᱵᱟᱝ ᱜᱚᱲᱚᱢ᱾ ᱤᱥᱢᱟᱭᱤᱞ ᱫᱟᱭ, ᱵᱟᱝ ᱟᱬᱜᱚᱱᱟ? ᱚ, ᱵᱟᱭ ᱟᱬᱜᱚᱱᱟ᱾ ᱛᱚ ᱵᱟᱭ ᱟᱬᱜᱚᱱ ᱠᱷᱟᱱ ᱪᱤᱠᱟᱹᱭᱟ? ᱟᱨ ᱱᱤᱛᱚᱜ ᱡᱟᱹᱯᱤᱫ ᱡᱟᱹᱯᱤᱫ ᱵᱮᱨᱮᱫ ᱥᱮ ᱪᱟ ᱧᱩ ᱥᱟᱱᱟ ᱠᱟᱱᱟ᱾ ᱛᱚ ᱪᱚᱞᱚ ᱪᱟ ᱵᱮᱱᱟᱣ ᱦᱩᱭ ᱞᱮᱱ ᱜᱮ᱾ ᱛᱚ ᱪᱟ ᱵᱮᱱᱟᱣ ᱛᱮᱜᱮ ᱱᱚᱜᱼᱚᱭ ᱩᱱᱤ ᱵᱟᱭ ᱛᱟᱦᱮᱱ ᱠᱟᱱᱟ ᱥᱮ, ᱛᱚ ᱯᱟᱞᱟ ᱥᱟᱦᱟᱱ ᱪᱩᱞᱦᱟᱹ ᱨᱮ ᱵᱚᱛᱚᱨ ᱜᱮ ᱵᱩᱡᱷᱟᱹᱜᱼᱟ ᱜᱤᱫᱽᱨᱟᱹ ᱟᱛᱮᱫ᱾ ᱪᱚ ᱮᱱᱛᱮ ᱨᱮᱦᱚᱸ ᱵᱮᱱᱟᱣ ᱦᱩᱭ ᱞᱮᱱ ᱜᱮ, ᱧᱩ ᱥᱟᱱᱟ ᱠᱟᱱᱟ᱾ ᱦᱮᱸ ᱵᱮᱴᱟ, ᱧᱮᱞ ᱛᱟᱵᱚᱱ ᱯᱮ, ᱛᱮᱦᱮᱧ ᱫᱚ ᱪᱟ ᱞᱮ ᱧᱩᱭᱟ᱾ ᱡᱟᱹᱯᱤᱫ ᱡᱟᱹᱯᱤᱫ ᱵᱮᱨᱮᱫ ᱛᱚ ᱢᱩᱰ ᱯᱷᱨᱮᱥ ᱥᱟᱱᱟ ᱠᱟᱱ ᱛᱟᱦᱮᱸᱜᱼᱟ ᱪᱟ ᱛᱮ, ᱛᱚ ᱵᱟᱭ ᱛᱟᱦᱮᱱ ᱠᱟᱱᱟ, ᱛᱚ ᱪᱤᱠᱟᱹᱛᱮᱢ ᱵᱮᱱᱟᱣᱟ? ᱤᱱᱟᱹ ᱦᱮᱡ ᱮᱱᱟᱭ, ᱛᱚ ᱵᱮᱱᱟᱣ ᱦᱩᱭᱩᱜ ᱠᱷᱟᱱ ᱵᱮᱱᱟᱣ ᱦᱩᱭᱩᱜᱼᱟ᱾ ᱛᱚ ᱟᱯᱮ ᱫᱚ ᱱᱤᱱᱟᱹᱜ ᱵᱟᱹᱧ ᱚᱯᱮᱠᱠᱷᱟ ᱦᱚᱪᱚ ᱯᱮᱭᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱵᱮᱱᱟᱣ ᱮᱫᱟ᱾ ᱡᱩᱫᱤ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱦᱮᱸ ᱵᱮᱴᱟ, ᱢᱮᱛᱟ ᱠᱚ ᱢᱮ, ᱱᱚᱣᱟ ᱯᱮ ᱦᱤᱡᱩᱜ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ, ᱠᱚᱢᱮᱱᱴ ᱠᱟᱜ ᱛᱟᱵᱚᱱ ᱯᱮ᱾ ᱵᱟᱯᱮ ᱠᱚᱢᱮᱱᱴ ᱛᱟᱵᱚᱱᱟ, ᱠᱚᱢᱮᱱᱴ ᱛᱟᱵᱚᱱ ᱯᱮ᱾ ᱟᱨ ᱱᱟᱣᱟ ᱯᱮ ᱦᱤᱡᱩᱜ ᱠᱷᱟᱱ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱤᱧ ᱟᱭᱳ ᱫᱟᱜ ᱟᱹᱜᱩ ᱠᱟᱛᱮ ᱦᱮᱡ ᱮᱱᱟᱭ᱾ ᱛᱚ ᱪᱚᱞᱚ, ᱵᱟᱭ ᱵᱟᱭ, ᱟᱯᱮ ᱥᱟᱞᱟᱜ ᱫᱚ ᱤᱱᱠᱟᱹ ᱜᱮ ᱧᱟᱯᱟᱢ ᱦᱩᱭᱩᱜᱼᱟ᱾ ᱦᱮᱯᱤ ᱱᱤᱭᱩ ᱤᱭᱟᱨ᱾